ᱛᱮᱦᱮᱧ ᱨᱟᱡᱽᱵᱚᱝᱥᱤ ᱥᱮᱞ ᱠᱮᱱᱫᱨᱤᱭᱚ ᱠᱚᱢᱤᱴᱤᱭᱟᱜ ᱩᱫᱽᱫᱳᱜᱽ ᱛᱮ ᱠᱟᱡᱚᱞᱜᱟᱸᱣ ᱰᱤᱥᱴᱨᱤᱠᱴ BPF party office ᱨᱮ ᱢᱤᱫᱴᱮᱡ ᱡᱚᱭᱮᱱᱤᱝ ᱯᱨᱳᱜᱨᱟᱢ ᱦᱩᱭᱱᱟ᱾ ᱟᱨ ᱱᱚᱣᱟ ᱡᱚᱭᱮᱱᱤᱝ ᱯᱨᱳᱜᱨᱟᱢ ᱨᱮᱱ BPF ᱫᱚᱞ ᱨᱮᱱ ᱯᱨᱚᱫᱷᱟᱱ ᱢᱟᱹᱡᱷᱤ ᱦᱟᱲᱟᱢ ᱦᱟᱜᱽᱨᱟᱢᱟ ᱢᱚᱦᱤᱞᱟᱨᱤ ᱫᱮᱵ ᱮ ᱛᱟᱦᱮᱸ ᱠᱟᱱᱟ᱾ ᱟᱨ ᱱᱚᱣᱟ ᱯᱨᱳᱜᱨᱟᱢ ᱨᱮ BPF ᱨᱟᱡᱽᱱᱳᱭᱛᱤᱠ ᱫᱚᱞ ᱢᱤᱢᱤᱫ ᱜᱚᱴᱮᱡ ᱣᱤᱝ, ᱡᱮᱞᱮᱠᱟ ᱟᱹᱫᱤᱵᱟᱹᱥᱤ ᱥᱮᱞ, ᱨᱟᱡᱽᱵᱚᱝᱥᱤ ᱥᱮᱞ, ᱢᱟᱭᱱᱚᱨᱤᱴᱤ ᱥᱮᱞ, ᱵᱮᱝᱜᱚᱞᱤ ᱥᱮᱞ, ᱯᱨᱚᱛᱮᱠᱴᱤ ᱥᱮᱞ ᱨᱮᱱ ᱟᱞᱮ ᱠᱚ ᱦᱚᱦᱚᱣᱟᱫ ᱠᱚ ᱛᱟᱦᱮᱸᱫᱼᱟ᱾ ᱟᱨ ᱱᱚᱣᱟ ᱥᱮᱞ ᱨᱮ ᱤᱧ ᱥᱮᱴᱮᱨ ᱞᱮᱱᱟ᱾ ᱟᱹᱫᱤᱵᱟᱹᱥᱤ ᱥᱮᱞ ᱥᱮᱱᱴᱨᱟᱞ ᱠᱚᱢᱤᱴᱤ ᱡᱮᱱᱟᱨᱮᱞ ᱥᱮᱠᱨᱮᱴᱟᱨᱤ ᱤᱧ ᱥᱩᱨᱮᱥ ᱦᱟᱸᱥᱫᱟ᱾ ᱟᱨ ᱱᱚᱰᱮ ᱱᱚᱣᱟ ᱯᱨᱳᱜᱨᱟᱢ ᱨᱮᱧ ᱧᱮᱞ ᱠᱮᱫᱟ ᱡᱮ ᱛᱤᱦᱤᱧ BPF ᱨᱟᱡᱽᱱᱳᱭᱛᱤᱠ ᱫᱚᱞ ᱡᱚᱫᱤᱭᱳ ᱥᱚᱨᱠᱟᱨ ᱨᱮ ᱵᱟᱹᱱᱩᱭ ᱨᱮᱦᱚᱸ, ᱢᱮᱱᱠᱷᱟᱡ ᱛᱷᱚᱲᱟ ᱠᱚᱱᱴᱤᱱᱤᱭᱩ ᱛᱷᱚᱲᱟ ᱪᱟᱸᱫᱚ ᱞᱟᱦᱟ ᱠᱷᱚᱡ ᱵᱚᱞᱮ BPF ᱨᱟᱡᱽᱱᱳᱭᱛᱤᱠ ᱫᱚᱞ ᱨᱮ ᱵᱤᱵᱷᱤᱱᱱᱚ ᱡᱟᱹᱛ ᱡᱚᱱᱚᱜᱳᱥᱴᱤ ᱡᱮ ᱚᱠᱚᱭᱴᱟᱜ ᱯᱚᱨᱤᱵᱚᱨᱛᱚᱱ ᱥᱚᱨᱠᱟᱨ, ᱯᱨᱚᱢᱳᱫ ᱵᱚᱨᱚᱣᱟᱜ UPPL ᱥᱚᱨᱠᱟᱨᱟᱜ ᱱᱮᱛᱨᱤᱛᱵ ᱛᱮ ᱨᱟᱡᱽᱡᱚ, ᱩᱱᱤ ᱴᱷᱮᱡ ᱚᱠᱟᱴᱟᱜ ᱵᱤᱥᱣᱟᱹᱥ ᱵᱟᱝ ᱠᱷᱟᱹᱛᱤᱨ ᱛᱮ ᱯᱩᱱᱚᱨᱟᱭ BPF ᱨᱟᱡᱽᱱᱳᱭᱛᱤᱠ ᱫᱚᱞ ᱦᱟᱜᱽᱨᱟᱢᱟ ᱢᱚᱦᱤᱞᱟᱨᱤ ᱜᱚᱲᱚᱣᱟᱭ ᱞᱟᱹᱜᱤᱫ ᱛᱮ ᱫᱚᱞᱮ ᱫᱚᱞ ᱠᱚ ᱩᱰᱩᱠ ᱦᱤᱡᱩᱜ ᱠᱟᱱᱟ᱾ ᱢᱮᱱᱠᱷᱟᱱ ᱟᱥᱟᱢ ᱨᱮᱱ ᱟᱹᱫᱤᱵᱟᱹᱥᱤ ᱟᱹᱰᱤᱜᱟᱱ ᱚᱥᱩᱵᱤᱫᱷᱟ ᱦᱮᱱᱟᱜ ᱛᱟᱠᱚᱣᱟ ᱥᱮ, ᱚᱥᱩᱵᱤᱫᱷᱟ ᱢᱟᱱᱮ ST ᱵᱟᱠᱚ ᱧᱟᱢ ᱠᱟᱜᱼᱟ, ᱟᱨ ᱱᱚᱰᱮ ᱢᱟ ᱥᱤᱠᱥ ᱥᱤᱰᱩᱞ ᱮᱨᱤᱭᱟ ᱠᱟᱱᱟ᱾ ᱟᱨ ᱱᱤᱛᱚᱜ ᱨᱟᱡᱽᱱᱤᱛᱤᱠ ᱫᱚᱞ ᱨᱮᱱ ᱟᱹᱫᱤᱵᱟᱹᱥᱤ ᱢᱮᱱᱠᱷᱟᱱ ᱱᱚᱰᱮ ᱱᱩᱠᱩ ᱡᱩᱫᱤ ᱡᱟᱦᱟᱱᱟᱜ ᱚᱱᱟ NOC ᱵᱟᱝ ᱠᱚ ᱮᱢ ᱠᱷᱟᱱ ST ᱵᱟᱝ ᱠᱚ ᱧᱟᱢᱟ, ᱚᱱᱟ ᱤᱫᱤ ᱠᱟᱛᱮ ᱦᱟᱜᱽᱨᱟᱢᱟ ᱢᱚᱦᱤᱞᱟᱨᱤ ᱪᱮᱫ ᱪᱤᱱᱛᱟᱹ ᱵᱷᱟᱵᱽᱱᱟ ᱦᱮᱱᱟᱜᱼᱟ? ᱵᱚᱞᱮ ᱟᱵᱚ ᱵᱚᱱ ᱵᱟᱰᱟᱭᱟ, ᱵᱤᱥᱮᱥ ᱠᱟᱭᱛᱮ ᱵᱚᱲᱚ ᱠᱚ ᱟᱥᱟᱢ ᱨᱮ ᱡᱩᱫᱤᱭᱳ ᱠᱚ ST ᱠᱟᱱ ᱨᱮᱦᱚᱸ, ᱵᱟᱲᱟᱭ ᱵᱚᱱ ᱠᱟᱨᱵᱤ ᱟᱝᱞᱚᱝ ᱨᱮᱫᱚ ST ᱠᱚ ᱵᱟᱝ ᱠᱟᱱᱟ᱾ ᱟᱥᱟᱢ ᱨᱮ ᱡᱩᱫᱤ ᱠᱚ ST ᱠᱟᱱ ᱨᱮᱦᱚᱸ, ᱠᱟᱨᱵᱤ ᱟᱝᱞᱚᱝ ᱨᱮᱫᱚ ST ᱫᱚᱠᱚ ᱵᱟᱝ ᱠᱟᱱᱟ᱾ ᱛᱚᱫᱨᱩᱯ ᱟᱹᱫᱤᱵᱟᱹᱥᱤᱭᱟᱜ ᱯᱨᱚᱛᱮᱠᱴᱤ ᱡᱟᱹᱛ ᱡᱚᱱᱚᱜᱳᱥᱴᱤᱭᱟᱜ ᱢᱤᱢᱤᱫ ᱜᱚᱴᱮᱡ ᱰᱤᱢᱟᱱᱰ ᱥᱮ ᱟᱱᱫᱳᱞᱚᱱ ᱛᱟᱦᱮᱸ ᱠᱟᱱᱟ, ᱟᱥᱟᱢ ᱨᱮ ᱡᱟᱛᱮ ᱟᱹᱫᱤᱵᱟᱹᱥᱤ ᱠᱚ STᱜ ᱢᱟ, ᱡᱚᱱᱚᱡᱟᱛᱤᱠᱚᱨᱚᱱ ᱦᱩᱭᱩᱜ ᱢᱟ᱾ ᱢᱮᱱᱠᱷᱟᱱ ᱠᱟᱛᱷᱟ ᱫᱚ ᱱᱚᱣᱟ ᱠᱟᱱᱟ, ᱠᱟᱨᱵᱤ ᱟᱝᱞᱚᱝ ᱨᱮᱱ ᱵᱚᱲᱚ ᱠᱚᱫᱚ ST ᱠᱚ ᱵᱟᱝ ᱠᱟᱱᱟ᱾ ᱟᱨ ᱚᱸᱰᱮ ᱠᱟᱨᱵᱤ ᱥᱟᱭᱤᱛᱛᱚ ᱥᱟᱥᱤᱛ ᱯᱚᱨᱤᱥᱚᱫ ᱦᱮᱱᱟᱜᱼᱟ᱾ ᱠᱟᱨᱵᱤ ᱥᱟᱭᱤᱛᱛᱚ ᱥᱟᱥᱤᱛ ᱯᱚᱨᱤᱥᱚᱫ ᱠᱷᱚᱱ ᱛᱤᱱ ᱦᱟᱹᱵᱤᱡ NOC ᱵᱟᱠᱚ ᱧᱟᱢᱟ, ᱛᱚ ᱛᱚᱫᱨᱩᱯ ᱤᱱ ᱦᱟᱹᱵᱤᱡ ᱚᱸᱰᱮ ᱠᱚ ᱵᱚᱲᱚ ᱠᱚᱫᱚ ST ᱫᱚ ᱵᱟᱠᱚ ᱧᱟᱢᱟ᱾ ᱟᱨ ᱟᱵᱚ ᱡᱮᱦᱮᱛᱩ ᱠᱟᱣᱩᱱᱥᱤᱞ ᱨᱮ ᱦᱮᱱᱟᱜ ᱵᱚᱱᱟ, ᱛᱚ ᱱᱚᱰᱮ ᱡᱟᱦᱟᱸᱭ ᱜᱮ ᱠᱟᱣᱩᱱᱥᱤᱞ ᱵᱟᱭ ᱪᱟᱞᱟᱣ, ᱛᱚ ᱚᱠᱚᱭᱴᱟᱜ ᱠᱟᱣᱩᱱᱥᱤᱞᱮ ᱪᱟᱞᱟᱣ, ᱩᱱᱤ ᱠᱷᱚᱱ ᱛᱤᱱ ᱫᱷᱟᱹᱵᱤᱡ ᱟᱥᱟᱢ ᱥᱚᱨᱠᱟᱨ ᱛᱚᱛᱷᱟ ᱵᱷᱟᱨᱚᱛ ᱥᱚᱨᱠᱟᱨ ᱟᱵᱚ NOC ᱵᱟᱠᱚ ᱮᱢᱟ, ᱤᱱ ᱦᱟᱹᱵᱤᱡ ST ᱫᱚ ᱵᱟᱵᱚᱱ ᱧᱟᱢᱟ᱾ ᱛᱚ ᱪᱟᱞᱟᱣᱮᱱ ᱫᱤᱱ ᱨᱮ BPF ᱨᱟᱡᱽᱱᱤᱛᱤᱠ ᱫᱚᱞ ᱦᱟᱜᱽᱨᱟᱢᱟ ᱢᱚᱦᱤᱞᱟᱨᱤ ᱫᱮᱵᱽ ᱡᱚᱠᱷᱚᱱ ᱪᱤᱯ ᱮ ᱛᱟᱦᱮᱸ ᱠᱟᱱᱟ, ᱩᱱ ᱚᱠᱛᱮ ᱨᱮ 2016 ᱨᱮ ᱡᱮ ᱱᱚᱰᱮ ᱪᱷᱚᱭ ᱡᱚᱱᱚᱜᱳᱥᱴᱤ ᱵᱷᱤᱛᱨᱤ ᱨᱮ ᱨᱟᱡᱽᱵᱚᱝᱥᱤ ᱟᱨ ᱟᱹᱫᱤᱵᱟᱹᱥᱤ ᱡᱟᱛᱮ ᱡᱚᱱᱚᱡᱟᱛᱤ ᱠᱚ ᱧᱟᱢ, ᱚᱱᱟ ᱞᱟᱹᱜᱤᱫ ᱛᱮ ᱚᱞᱨᱮᱰᱤ 2016 ᱨᱮ ᱯᱨᱚᱥᱛᱟᱵ ᱮ ᱦᱟᱛᱟᱣ ᱠᱟᱜᱼᱟ᱾ ᱟᱨ ᱛᱮᱦᱮᱧ ᱱᱚᱰᱮ ᱡᱟᱦᱟᱸ ᱫᱚ ᱡᱚᱭᱮᱱᱤᱝ ᱦᱩᱭᱱᱟ, ᱧᱮᱞ ᱛᱤᱱᱟᱹᱜ ᱜᱟᱱ ᱡᱚᱭᱮᱱᱤᱝ ᱦᱩᱭᱱᱟ ᱛᱮᱦᱮᱧ? ᱢᱚᱴᱟᱢᱩᱴᱤ ᱵᱤᱥᱮᱥ ᱠᱟᱭᱛᱮ ᱠᱚᱱᱴᱤᱱᱤᱭᱩ ᱡᱚᱭᱮᱱᱤᱝ ᱢᱟ ᱪᱟᱞᱟᱜ ᱠᱟᱱ, ᱱᱚᱰᱮ ᱥᱮᱯᱟᱨᱮᱴ ᱨᱟᱡᱽᱵᱚᱝᱥᱤ ᱥᱮᱞ ᱫᱷᱟᱨᱟᱛᱮ ᱡᱚᱭᱮᱱᱤᱝ ᱦᱩᱭᱩᱜ ᱠᱟᱱᱟ, ᱢᱮᱱᱠᱷᱟᱱ ᱴᱳᱴᱟᱞ ᱫᱚ ᱵᱟᱹᱧ ᱵᱟᱰᱟᱭᱟ ᱛᱤᱱᱟᱹᱜ ᱵᱟᱝ ᱦᱩᱭᱩᱜ ᱠᱟᱱᱟ, ᱢᱮᱱᱠᱷᱟᱱ ᱨᱟᱡᱽᱵᱚᱝᱥᱤ ᱥᱮᱞᱟᱜ ᱱᱮᱛᱨᱤᱛᱵ ᱛᱮ ᱱᱚᱣᱟ ᱛᱮᱦᱮᱧᱟᱜ ᱡᱚᱭᱮᱱᱤᱝ ᱫᱚ ᱦᱩᱭᱩᱜ ᱠᱟᱱᱟ᱾ ᱵᱚᱨᱛᱚᱢᱟᱱ ᱥᱚᱨᱠᱟᱨ ᱪᱮᱛᱟᱱ ᱨᱮ ᱪᱮᱫ ᱢᱮᱱ ᱠᱮᱭᱟ ᱡᱮ ᱟᱹᱰᱤᱜᱟᱱ ᱩᱱᱠᱩ ᱦᱚᱲ ᱠᱚ ᱞᱟᱞᱚᱪ ᱠᱚ ᱮᱢᱟᱜ ᱠᱚ ᱛᱟᱦᱮᱱᱟ, ᱟᱹᱰᱤᱜᱟᱱ ᱠᱚ ᱯᱚᱨᱤᱵᱚᱨᱛᱚᱱ ᱟᱹᱜᱩᱭ ᱢᱮᱱᱛᱮ, ᱢᱮᱱᱠᱷᱟᱱ ᱛᱮᱦᱮᱧ ᱫᱷᱟᱹᱨᱤᱡ ᱵᱟᱝ ᱧᱮᱞ ᱧᱟᱢ ᱠᱟᱱᱟ, ᱪᱮᱫ ᱢᱮᱱᱟ? ᱵᱚᱞᱮ ᱨᱟᱡᱽᱱᱤᱛᱤᱠ ᱫᱚᱞ ᱛᱚᱛᱷᱟ ᱥᱚᱨᱠᱟᱨᱟᱜ ᱢᱤᱫᱴᱮᱡ ᱠᱟᱹᱢᱤ ᱠᱟᱱᱟ, ᱤᱞᱮᱠᱥᱚᱱ ᱚᱠᱛᱮ ᱨᱮ ᱚᱠᱟᱴᱟᱜ ᱯᱨᱚᱛᱤᱥᱨᱩᱛᱤ ᱠᱚ ᱮᱢᱟᱣ ᱠᱚ, ᱛᱚ ᱚᱱᱟ ᱯᱨᱚᱛᱤᱥᱨᱩᱛᱤ ᱚᱠᱚᱭᱴᱟᱜ ᱯᱚᱨᱤᱵᱚᱨᱛᱚᱱ ᱥᱚᱨᱠᱟᱨ ᱯᱨᱚᱢᱳᱫ ᱫᱚ ᱚᱱᱟ ᱯᱨᱚᱛᱤᱥᱨᱩᱛᱤ ᱵᱟᱭ ᱮᱢ ᱫᱟᱲᱮᱭᱟᱜ ᱠᱚᱣᱟ᱾ ᱡᱮᱞᱮᱠᱟᱭ ᱢᱮᱛᱟᱜ ᱠᱚ ᱛᱟᱦᱮᱸ, ᱯᱨᱚᱛᱮᱠᱴᱤ ᱜᱷᱟᱨᱚᱸᱡᱽ ᱨᱮ ᱢᱤᱢᱤᱫ ᱜᱚᱴᱮᱡ ᱪᱟᱹᱠᱨᱤ ᱧᱟᱢᱚᱜᱼᱟ, ᱯᱨᱚᱛᱮᱠᱴᱤ ᱥᱤᱠᱠᱷᱤᱛ ᱦᱚᱲ ᱪᱟᱹᱠᱨᱤ ᱠᱚ ᱮᱢᱟᱣ ᱠᱚᱣᱟ, ᱯᱨᱚᱛᱮᱠᱴᱤ ᱥᱮᱞᱯᱷ ᱦᱮᱞᱯ ᱜᱨᱩᱯ ᱨᱮ 75 ᱠᱟᱛᱮ ᱯᱚᱭᱥᱟ ᱠᱚ ᱮᱢᱟᱣ ᱠᱚᱣᱟ, ᱯᱨᱚᱛᱮᱠᱴᱤ ᱟᱛᱳ ᱨᱮ ᱴᱨᱟᱠᱴᱚᱨ ᱠᱚ ᱮᱢᱟᱣ ᱠᱚᱣᱟ᱾ ᱢᱮᱱᱠᱷᱟᱡ ᱛᱮᱦᱮᱧ 3 ᱵᱚᱪᱷᱚᱨ ᱦᱩᱭᱮᱱ ᱨᱮᱦᱚᱸ ᱥᱚᱨᱠᱟᱨ, UPPL ᱥᱚᱨᱠᱟᱨ ᱚᱱᱟ ᱨᱮᱭᱟᱜ ᱨᱟᱡᱽᱡᱚᱣᱟᱜ ᱢᱚᱱ ᱫᱚ ᱵᱟᱭ ᱥᱚᱱᱛᱩᱥᱴᱚ ᱦᱚᱪᱚ ᱫᱟᱲᱮᱭᱟᱫᱟ᱾ ᱟᱨ ᱡᱟᱨ ᱯᱷᱚᱞᱚᱛ ᱛᱮ ᱚᱸᱰᱮ ᱟᱥᱨᱟᱭ ᱵᱟᱝ ᱠᱟᱛᱮ ᱯᱩᱱᱚᱨᱟᱭ ᱟᱨᱦᱚᱸ ᱦᱟᱜᱽᱨᱟᱢᱟ ᱥᱚᱨᱠᱟᱨ ᱜᱮ ᱵᱷᱟᱜᱮ ᱛᱟᱦᱮᱸ ᱠᱟᱱᱟ ᱢᱮᱱᱛᱮ ᱟᱨᱦᱚᱸ ᱯᱩᱱᱚᱨᱟᱭ ᱦᱟᱜᱽᱨᱟᱢᱟ ᱴᱷᱮᱡ ᱠᱚ ᱦᱤᱡᱩᱜ ᱠᱟᱱᱟ, ᱨᱩᱣᱟᱹᱲ ᱦᱤᱡᱩᱜ ᱠᱟᱱᱟ᱾ ᱡᱮᱦᱮᱛᱩ ᱟᱹᱫᱤᱵᱟᱹᱥᱤ ᱥᱮᱞ ᱮᱢ ᱞᱟᱹᱭ ᱠᱮᱫᱟ, ᱱᱚᱣᱟ ᱤᱫᱤ ᱠᱟᱛᱮ ᱟᱹᱫᱤᱵᱟᱹᱥᱤ ᱪᱮᱫ ᱞᱮᱠᱟᱱᱟᱜ ᱰᱮᱵᱷᱞᱚᱯ ᱦᱩᱭᱩᱜᱼᱟ? ᱛᱤᱦᱤᱧ ᱪᱟᱞᱟᱣᱮᱱ 15 ᱵᱚᱪᱷᱚᱨ BPF ᱨᱟᱡᱽᱱᱳᱭᱛᱤᱠ ᱫᱚᱞ ᱥᱚᱨᱠᱟᱨ ᱚᱠᱛᱮ ᱨᱮ ᱵᱤᱥᱮᱥ ᱠᱟᱭᱛᱮ ᱦᱟᱜᱽᱨᱟᱢᱟ ᱢᱚᱦᱤᱞᱟᱨᱤ ᱫᱚ ᱡᱟᱹᱛᱤᱭᱚ ᱥᱚᱝᱜᱚᱴᱷᱚᱱ ᱫᱟᱨᱟᱭᱛᱮ ᱟᱵᱚᱣᱟᱜ ᱡᱟᱦᱟᱱᱟᱜ ᱮ ᱪᱤᱠᱟᱹᱭᱮᱫ ᱠᱟᱱ ᱛᱟᱦᱮᱸᱜᱼᱟ᱾ ᱯᱨᱚᱛᱮᱠᱴᱤ ᱟᱛᱳ ᱨᱮ ᱰᱟᱦᱟᱨ ᱜᱷᱟᱴ ᱩᱢᱩᱠ ᱴᱷᱩᱢᱩᱠ ᱱᱟᱱᱟᱱ ᱜᱚᱴᱮᱡ ᱡᱟᱹᱛᱤᱭᱚ ᱥᱚᱝᱜᱚᱴᱷᱚᱱ ᱫᱟᱨᱟᱭ ᱛᱮᱜᱮ ᱪᱤᱠᱟᱹᱭᱮᱫ ᱠᱟᱱ ᱛᱟᱦᱮᱸᱫ᱾ ᱢᱮᱱᱠᱷᱟᱱ ᱡᱚᱠᱷᱚᱱ ᱥᱚᱨᱠᱟᱨ ᱨᱮ ᱵᱟᱭ ᱛᱟᱦᱮᱸ ᱯᱟᱲᱟᱣ ᱞᱮᱱᱟ, ᱛᱚᱠᱷᱚᱱ ᱦᱟᱜᱽᱨᱟᱢᱟ ᱢᱚᱦᱤᱞᱟᱨᱤ ᱫᱮᱵ ᱮ ᱪᱤᱱᱛᱟᱹᱭᱮᱱᱟ ᱡᱮ ᱯᱨᱚᱛᱮᱠᱴᱤ ᱡᱟᱹᱛ ᱡᱚᱱᱚᱜᱳᱥᱴᱤ ᱤᱧ ᱴᱷᱮᱡ ᱠᱷᱚᱡ ᱪᱮᱫᱟᱜ ᱠᱚ ᱯᱷᱟᱨᱟᱠ ᱮᱱᱟ, ᱪᱮᱫ ᱚᱥᱩᱵᱤᱫᱷᱟ ᱦᱩᱭᱱᱟ, ᱡᱟᱦᱟᱱᱟᱜ ᱤᱧ ᱵᱮᱠᱩᱥᱤ ᱦᱚᱪᱚ ᱠᱮᱫ ᱠᱚᱣᱟ ᱥᱮ? ᱟᱨ ᱱᱚᱣᱟ ᱚᱠᱛᱮ ᱨᱮ ᱱᱚᱣᱟᱭ ᱪᱤᱱᱛᱟᱹᱭᱮᱱᱟ, ᱫᱟᱨᱟᱭ ᱠᱟᱱ ᱫᱤᱱ ᱨᱮ ᱡᱩᱫᱤ ᱦᱟᱜᱽᱨᱟᱢᱟ ᱢᱚᱦᱤᱞᱟᱨᱤ ᱫᱮᱵ ᱟᱨᱦᱚᱸ ᱯᱟᱣᱟᱨ ᱨᱮ ᱦᱤᱡᱩᱜᱼᱟ, ᱥᱚᱨᱠᱟᱨ ᱨᱮ ᱦᱤᱡᱩᱜᱼᱟ, ᱛᱚ ᱚᱱᱟᱛᱮ ᱟᱹᱫᱤᱵᱟᱹᱥᱤ ᱥᱮᱞ ᱫᱚ ᱵᱮᱱᱟᱣ ᱮᱱᱟ᱾ ᱛᱚ ᱡᱟᱛᱮ ᱟᱹᱫᱤᱵᱟᱹᱥᱤ ᱥᱮᱞᱟᱜ ᱱᱮᱛᱨᱤᱛᱛᱚ ᱛᱮᱜᱮ ᱯᱨᱚᱛᱮᱠᱴᱤ ᱟᱹᱫᱤᱵᱟᱹᱥᱤ ᱮᱨᱤᱭᱟ ᱨᱮ ᱡᱟᱛᱮ ᱰᱮᱵᱷᱞᱚᱯᱚᱜ ᱦᱩᱭᱩᱜ᱾ ᱟᱨ ᱚᱱᱟᱛᱮ ᱟᱹᱫᱤᱵᱟᱹᱥᱤ ᱥᱮᱞ ᱥᱮᱱᱴᱨᱟᱞ ᱠᱚᱢᱤᱴᱤ ᱨᱮ ᱫᱩᱲᱩᱵ ᱠᱟᱛᱮ ᱢᱤᱢᱤᱫ ᱜᱚᱴᱮᱡ ᱫᱟᱵᱟ ᱫᱟᱹᱵᱤ ᱢᱮᱢᱳᱨᱮᱱᱰᱟᱢ ᱚᱞ ᱠᱟᱛᱮ ᱟᱡ ᱞᱮ ᱥᱟᱢᱟᱝ ᱠᱟᱣᱫᱮᱭᱟ᱾ ᱟᱨ ᱚᱱᱟ ᱨᱮᱫᱚ ᱛᱟᱦᱮᱸ ᱠᱟᱱᱟ 1 ᱱᱟᱢᱵᱟᱨ ᱫᱚ ᱡᱚᱱᱚᱡᱟᱛᱤᱠᱚᱨᱚᱱ, ᱡᱟᱛᱮ ᱫᱟᱨᱟᱭ ᱠᱟᱱ ᱫᱤᱱ ᱨᱮ ᱡᱩᱫᱤ ᱦᱟᱜᱽᱨᱟᱢᱟ ᱢᱚᱦᱤᱞᱟᱨᱤ ᱫᱮᱵᱽ ᱡᱩᱫᱤ ᱯᱟᱣᱟᱨ ᱨᱮ ᱦᱤᱡᱩᱜᱼᱟ, ᱡᱩᱫᱤ ᱟᱭᱟᱜ ᱦᱟᱛ ᱨᱮᱦᱚᱸ ᱵᱟᱹᱱᱩᱜ ᱨᱮᱦᱚᱸ, ᱢᱮᱱᱠᱷᱟᱱ ᱟᱡ ᱨᱮᱱ ᱮᱢᱮᱞᱮ ᱠᱚ ᱥᱮ ᱟᱡ ᱨᱮᱱ ᱮᱢᱯᱤ ᱠᱚ ᱥᱮ ᱟᱥᱟᱢ ᱥᱚᱨᱠᱟᱨ ᱴᱷᱮᱱ ᱥᱮ ᱫᱤᱞᱞᱤ ᱥᱚᱨᱠᱟᱨ ᱦᱟᱹᱵᱤᱡ ᱡᱟᱛᱮ ᱜᱚᱲᱚ ᱟᱵᱚᱱ᱾ 2 ᱱᱟᱢᱵᱟᱨ ᱫᱚ ᱛᱟᱦᱮᱸ ᱠᱟᱱᱟ ᱟᱵᱚᱣᱟᱜ ᱦᱟᱥᱟ ᱯᱟᱴᱟ᱾ ᱛᱚᱵᱚᱱ ᱵᱟᱲᱟᱭ ᱜᱮᱭᱟ ᱯᱷᱚᱨᱮᱥᱴ ᱮᱨᱤᱭᱟ ᱨᱮ ᱟᱵᱚᱨᱮᱱ ᱦᱚᱲ ᱦᱮᱱᱟᱜ ᱠᱚᱣᱟ᱾ ᱞᱟᱦᱟ ᱫᱤᱱ ᱦᱟᱜᱽᱨᱟᱢᱟ ᱢᱚᱦᱤᱞᱟᱨᱤ ᱫᱮᱵᱽ ᱮ ᱛᱟᱦᱮᱸ ᱠᱟᱱ ᱚᱠᱛᱮ ᱨᱮ ᱫᱮᱣᱥᱨᱤ ᱮᱨᱤᱭᱟ, ᱥᱟᱱᱛᱤᱯᱩᱨ ᱮᱨᱤᱭᱟ ᱨᱮ, ᱵᱮᱱᱴᱚᱞ ᱮᱨᱤᱭᱟ ᱨᱮ ᱟᱵᱚᱨᱮᱱ ᱦᱚᱲ ᱯᱷᱚᱨᱮᱥᱴ ᱨᱮ ᱛᱟᱦᱮᱱ ᱦᱚᱲ ᱦᱟᱥᱟ ᱯᱟᱴᱟ ᱠᱚ ᱧᱟᱢ ᱞᱮᱫᱟ᱾ ᱛᱚ ᱯᱩᱱᱚᱨᱟᱭ ᱱᱚᱣᱟ ᱡᱮᱢᱚᱱ ᱟᱨᱦᱚᱸ ᱞᱟᱹᱜᱩ ᱦᱩᱭᱩᱜ᱾ ᱛᱮᱦᱮᱧ ᱨᱮᱵᱷᱮᱱᱤᱭᱩ ᱟᱛᱳ ᱨᱮ ᱟᱭᱢᱟ ᱰᱷᱮᱨ ᱠᱷᱟᱥ ᱦᱟᱥᱟ ᱦᱮᱱᱟᱜᱼᱟ, ᱛᱚᱡᱤ ᱵᱟᱭᱨᱟ ᱦᱟᱥᱟ ᱦᱮᱱᱟᱜᱼᱟ᱾ ᱱᱚᱣᱟ ᱠᱚ ᱡᱟᱛᱮ ᱠᱟᱹᱢᱤ ᱛᱟᱵᱚᱱ, ᱟᱵᱚᱨᱮᱱ ᱥᱤᱠᱠᱷᱤᱛ ᱦᱚᱲ ᱡᱟᱛᱮ ᱪᱟᱹᱠᱨᱤ ᱵᱟᱹᱠᱨᱤ ᱠᱚ ᱧᱟᱢ, ᱟᱹᱫᱤᱵᱟᱹᱥᱤ ᱮᱨᱤᱭᱟ ᱨᱮ ᱯᱨᱚᱛᱮᱠᱴᱤ ᱰᱤᱯᱟᱨᱴᱢᱮᱱᱴ ᱨᱮᱭᱟᱜ ᱠᱟᱹᱢᱤ ᱡᱟᱛᱮ ᱟᱵᱚ ᱟᱹᱫᱤᱵᱟᱹᱥᱤ ᱮᱨᱤᱭᱟ ᱨᱮ ᱡᱟᱛᱮ ᱩᱱᱱᱚᱛᱤ ᱦᱩᱭᱩᱜ, ᱱᱚᱣᱟ ᱠᱚ ᱫᱟᱹᱵᱤ ᱫᱟᱵᱟ ᱥᱟᱠᱟᱢ ᱞᱮ ᱚᱞ ᱟᱠᱟᱫᱼᱟ᱾